ᱛᱮᱦᱮᱧ ᱟᱢ ᱤᱥᱟᱹᱭ ᱫᱷᱚᱨᱚᱢ ᱪᱟᱞᱟᱣ ᱠᱟᱛᱮ ᱢᱚᱱᱮᱭᱟᱢ ᱤᱧ ᱫᱚ ᱟᱹᱰᱤ ᱱᱟᱯᱟᱭᱤᱧ ᱛᱟᱦᱮᱱᱟ, ᱱᱚᱣᱟ ᱫᱚ ᱟᱹᱰᱤ ᱢᱤᱪᱷᱟᱹ ᱜᱮᱭᱟ᱾ ᱞᱳᱵᱷ ᱞᱟᱞᱚᱪ ᱱᱚᱝᱠᱟᱱ ᱢᱤᱫᱴᱮᱱ ᱡᱤᱱᱤᱥ ᱠᱟᱱᱟ, ᱟᱢ ᱫᱷᱚᱨᱚᱢ ᱠᱷᱚᱱ ᱯᱟᱯ ᱥᱮᱫ ᱜᱮ ᱵᱟᱹᱲᱛᱤᱢ ᱞᱟᱦᱟᱜᱼᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱠᱟᱫᱟ, ᱟᱨ ᱚᱱᱟ ᱫᱚ ᱠᱟᱱᱟ ᱤᱥᱟᱹᱭ ᱦᱚᱲ ᱛᱟᱞᱟ ᱨᱮᱭᱟᱜ ᱵᱷᱤᱰᱤᱭᱳ ᱠᱟᱱᱟ᱾ ᱟᱨ ᱵᱚᱱ ᱵᱟᱲᱟᱭ ᱜᱮᱭᱟ ᱪᱟᱞᱟᱣ ᱫᱤᱱ ᱠᱷᱚᱱ ᱟᱨ ᱥᱮ ᱱᱤᱛ ᱦᱟᱹᱵᱤᱡ ᱛᱮ ᱚᱠᱟᱴᱟᱜ ᱫᱚ ᱤᱥᱟᱹᱭ ᱦᱚᱲ ᱠᱚ ᱛᱟᱞᱟᱨᱮ ᱠᱚᱱᱴᱨᱳᱵᱷᱟᱨᱥᱤ ᱪᱟᱞᱟᱜ ᱠᱟᱱᱟ᱾ ᱟᱫᱚ ᱵᱤᱥᱮᱥ ᱠᱟᱛᱮ ᱵᱚᱱ ᱵᱟᱲᱟᱭ ᱞᱮᱠᱷᱟᱡ ᱱᱚᱣᱟ ᱠᱚᱱᱴᱨᱳᱵᱷᱟᱨᱥᱤ ᱫᱚ ᱪᱮᱫ ᱠᱟᱱᱟ, ᱟᱫᱚ ᱱᱤᱭᱟᱹ ᱜᱮ ᱛᱮᱦᱮᱧ ᱫᱚ ᱟᱵᱚ ᱫᱚᱵᱚᱱ ᱜᱟᱞᱢᱟᱨᱟᱣᱟ᱾ ᱟᱨ ᱚᱱᱟ ᱫᱚ ᱚᱞ ᱠᱟᱱᱟ, ᱵᱟᱭᱵᱮᱞ ᱨᱮ ᱚᱞ ᱠᱟᱱᱟ, ᱟᱱᱴᱤ ᱠᱨᱟᱭᱤᱥᱴ, ᱢᱮᱛᱟᱜ ᱢᱮ ᱢᱟᱹᱥᱤ ᱵᱤᱨᱳᱫᱷᱤ, ᱚᱠᱚᱭ ᱫᱚᱠᱚ ᱢᱮᱛᱟ ᱠᱚ ᱠᱟᱱ ᱟᱹᱰᱤᱡ ᱠᱚ ᱥᱮ ᱮᱲᱮ ᱠᱚ, ᱥᱮ ᱱᱩᱠᱩ ᱫᱚ ᱦᱚᱲ ᱠᱚ ᱴᱷᱮᱱ ᱧᱮᱞ ᱦᱚᱪᱚ ᱞᱟᱹᱜᱤᱫ ᱛᱮ ᱟᱠᱚ ᱫᱚ ᱪᱮᱫ ᱠᱚ ᱪᱮᱠᱟᱭᱟ, ᱵᱷᱟᱜᱤ ᱵᱷᱟᱜᱤ ᱠᱚ ᱠᱟᱛᱷᱟᱭᱟ, ᱪᱮᱫ ᱞᱮᱠᱟᱛᱮ ᱦᱚᱲ ᱠᱚ ᱵᱩᱞᱟᱹᱣ ᱠᱚᱣᱟ ᱚᱱᱠᱟᱱᱟᱜ ᱠᱚ ᱵᱮᱵᱚᱥᱛᱷᱟᱭᱟ᱾ ᱩᱱᱠᱩ ᱠᱟᱱᱟ ᱠᱚ ᱟᱹᱰᱤᱡ ᱠᱚ, ᱢᱮᱛᱟᱜ ᱢᱮ ᱵᱩᱞᱟᱹᱣ ᱠᱚ, ᱚᱠᱟᱴᱟᱜ ᱫᱚ ᱯᱨᱚᱢᱟᱱ ᱵᱟᱹᱱᱩᱜ, ᱟᱨ ᱱᱩᱠᱩ ᱫᱚ ᱦᱚᱲ ᱠᱚ ᱵᱩᱡᱷᱟᱹᱣ ᱟᱠᱚᱣᱟ ᱠᱚ, ᱢᱮᱱᱠᱷᱟᱱ ᱱᱩᱠᱩ ᱫᱚ ᱢᱟᱹᱥᱤ ᱵᱤᱨᱳᱫᱷᱤ, ᱢᱮᱛᱟᱜ ᱢᱮ ᱤᱥᱟᱹᱭ ᱦᱚᱲ ᱵᱤᱨᱳᱫᱷᱤ ᱠᱟᱱᱟ ᱠᱚ᱾ ᱟᱫᱚ ᱛᱮᱦᱮᱧ ᱫᱚ ᱱᱚᱣᱟ ᱜᱮᱵᱚᱱ ᱜᱟᱯᱟᱞ ᱢᱟᱨᱟᱣᱟ, ᱵᱟᱭᱵᱮᱞ ᱨᱮ ᱪᱮᱫ ᱮ ᱢᱮᱛᱟ ᱵᱚᱱ ᱠᱟᱱᱟ ᱟᱱᱴᱤ ᱠᱨᱟᱭᱤᱥᱴ ᱵᱟᱵᱚᱛ ᱨᱮᱭᱟᱜ ᱛᱮᱦᱮᱧ ᱫᱚ ᱵᱷᱤᱰᱤᱭᱳ ᱠᱟᱱᱟ᱾ ᱟᱹᱰᱤ ᱩᱛᱟᱹᱨ ᱦᱚᱲ ᱢᱟᱹᱥᱤ ᱵᱤᱨᱳᱫᱷᱤ ᱠᱚ ᱩᱰᱩᱠᱚᱜᱼᱟ᱾ ᱟᱫᱚ ᱛᱮᱦᱮᱧ ᱫᱚ ᱵᱟᱭᱵᱮᱞ ᱥᱮᱫ ᱞᱮᱠᱟ ᱛᱮᱵᱚᱱ ᱪᱟᱞᱟᱜᱼᱟ, ᱵᱟᱭᱵᱮᱞ ᱠᱷᱚᱱ ᱩᱰᱩᱠ ᱠᱟᱛᱮ ᱜᱮ ᱱᱩᱠᱩ ᱵᱚᱱ ᱡᱚᱵᱟᱵ ᱟᱠᱚᱣᱟ, ᱚᱠᱚᱭ ᱫᱚᱠᱚ ᱢᱮᱛᱟ ᱠᱚ ᱠᱟᱱ ᱥᱟᱹᱨᱤ ᱫᱷᱚᱨᱚᱢ ᱨᱮᱱ ᱠᱚ, ᱟᱨ ᱥᱮ ᱱᱩᱭ ᱚᱠᱚᱭ ᱫᱚᱭ ᱨᱚᱲ ᱦᱚᱪᱚᱭᱮᱫ ᱠᱟᱱ ᱥᱚᱢᱟᱭ ᱦᱟᱸᱥᱫᱟ, ᱱᱩᱭ ᱨᱤᱯᱞᱟᱭ ᱵᱚᱱ ᱮᱢᱟᱣᱟᱭᱟ᱾ ᱟᱫᱚ ᱛᱮᱦᱮᱧ ᱱᱚᱣᱟ ᱪᱮᱱᱮᱞ ᱨᱮ ᱡᱟᱦᱟᱸᱭ ᱜᱮ ᱡᱚᱲᱟᱣ ᱟᱠᱟᱱ ᱠᱚ, ᱫᱟᱭᱟ ᱠᱟᱛᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱛᱮ ᱧᱮᱞ ᱞᱟᱹᱜᱤᱫ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱡᱟᱛᱮ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱵᱟᱝᱠᱷᱟᱡ ᱵᱚᱱ ᱥᱠᱤᱯ ᱡᱟᱦᱟᱸ ᱞᱮᱠᱷᱟᱡ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱟᱫᱚ ᱛᱮᱦᱮᱧᱟᱜ ᱵᱷᱤᱰᱤᱭᱳ ᱫᱚ ᱫᱮᱞᱟ, ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱮᱦᱮᱧ ᱟᱢ ᱤᱥᱟᱹᱭ ᱫᱷᱚᱨᱚᱢ ᱪᱟᱞᱟᱣ ᱠᱟᱛᱮ ᱢᱚᱱᱮᱭᱟᱢ ᱤᱧ ᱫᱚ ᱟᱹᱰᱤ ᱱᱟᱯᱟᱭᱤᱧ ᱛᱟᱦᱮᱱᱟ, ᱱᱚᱣᱟ ᱫᱚ ᱟᱹᱰᱤ ᱢᱤᱪᱷᱟᱹ ᱜᱮᱭᱟ᱾ ᱞᱳᱵᱷ ᱞᱟᱞᱚᱪ ᱱᱚᱝᱠᱟᱱ ᱢᱤᱫᱴᱮᱱ ᱡᱤᱱᱤᱥ ᱠᱟᱱᱟ, ᱟᱢ ᱫᱷᱚᱨᱚᱢ ᱠᱷᱚᱱ ᱯᱟᱯ ᱥᱮᱫ ᱜᱮ ᱵᱟᱹᱲᱛᱤᱢ ᱞᱟᱦᱟᱜᱼᱟ᱾ ᱤᱥᱟᱹᱭ ᱫᱷᱚᱨᱚᱢ ᱥᱮ ᱠᱷᱨᱤᱥᱴᱟᱱ ᱠᱚᱣᱟᱜ ᱡᱟᱦᱟᱸ ᱫᱷᱚᱨᱚᱢ ᱠᱚᱨᱮ ᱠᱚ ᱩᱪᱟᱹᱲᱚᱜ ᱠᱟᱱᱟ, ᱚᱱᱟ ᱫᱚ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱮᱭ ᱜᱩᱱᱟᱹ ᱠᱷᱟᱹᱛᱤᱨ ᱛᱮ ᱱᱚᱸᱰᱮ ᱠᱷᱚᱱ ᱨᱟᱲᱟ ᱫᱚ ᱯᱩᱪᱩᱡᱚᱜ ᱞᱟᱹᱜᱤᱫ ᱛᱮᱜᱮ ᱚᱱᱟ ᱫᱷᱚᱨᱚᱢ ᱨᱮ ᱢᱤᱫᱴᱮᱱ ᱥᱮᱞᱴᱟᱨ ᱥᱮ ᱟᱥᱨᱚᱭ ᱠᱚ ᱦᱟᱛᱟᱣ ᱞᱮᱠᱟ ᱱᱚᱝᱠᱟ ᱵᱩᱡᱷᱟᱹᱜ ᱠᱟᱱᱟ᱾ ᱛᱚ ᱟᱸᱡᱚᱢ ᱠᱮᱫᱟ ᱵᱚᱱ, ᱟᱸᱡᱚᱢ ᱠᱮᱫᱟ ᱵᱚᱱ, ᱛᱤᱱᱟᱹᱜ ᱢᱚᱡᱽ ᱠᱟᱛᱷᱟ᱾ ᱢᱟᱱᱮ ᱢᱚᱱᱮ ᱨᱮ ᱵᱷᱤᱡᱟᱹᱣ ᱫᱤᱱ ᱞᱮᱠᱟᱧ ᱟᱹᱭᱠᱟᱹᱣ ᱠᱮᱫᱟ᱾ ᱤᱧ ᱦᱚᱸᱧ ᱜᱩᱱᱟᱹᱱᱚᱜ ᱠᱟᱱᱟ, ᱤᱥᱟᱹᱭ ᱫᱷᱚᱨᱚᱢ ᱠᱷᱚᱱ ᱩᱰᱩᱠ ᱠᱟᱛᱮ ᱥᱟᱹᱨᱤ ᱫᱷᱚᱨᱚᱢ ᱨᱮᱜᱮᱧ ᱪᱟᱞᱟᱜᱼᱟ, ᱱᱚᱝᱠᱟᱧ ᱦᱩᱫᱤᱥᱚᱜ ᱠᱟᱱᱟ᱾ ᱟᱫᱚ ᱛᱷᱚᱲᱟ ᱜᱟᱱᱤᱧ ᱵᱟᱭᱵᱮᱞ ᱠᱷᱚᱱᱤᱧ ᱵᱟᱪᱷᱟᱣ ᱩᱰᱩᱠ ᱞᱟᱹᱜᱤᱫ, ᱤᱱᱟᱹ ᱛᱟᱭᱱᱚᱢ ᱦᱟᱸᱜ ᱵᱚᱱ ᱠᱟᱛᱷᱟᱭᱟ ᱦᱟᱸᱜ ᱥᱟᱹᱨᱤᱭᱟᱜ ᱫᱚ ᱪᱮᱫ ᱠᱟᱱᱟ᱾ ᱟᱨ ᱵᱟᱝᱠᱷᱟᱱ ᱢᱟ ᱦᱟᱸᱜ ᱵᱩᱡᱷᱟᱹᱜ ᱠᱟᱱᱟ ᱡᱮ ᱱᱚᱣᱟ ᱠᱷᱨᱤᱥᱴᱟᱱ ᱫᱷᱚᱨᱚᱢ ᱫᱚ ᱥᱟᱹᱨᱤᱭᱟᱜ ᱫᱚ ᱵᱟᱝ ᱠᱟᱱᱟ᱾ ᱪᱮᱫᱟᱜ ᱡᱮ ᱚᱠᱟᱴᱟᱜ ᱚᱞ ᱟᱠᱟᱱ ᱱᱚᱣᱟ ᱢᱟ ᱮᱲᱮ ᱠᱟᱱᱟ᱾ ᱟᱨ ᱛᱮᱦᱮᱧ ᱱᱩᱠᱩ ᱠᱚ ᱨᱚᱲ ᱦᱚᱪᱚᱭᱮᱫ ᱠᱟᱱ, ᱱᱩᱠᱩ ᱫᱚ ᱥᱟᱹᱨᱤᱭᱟᱜ ᱠᱚ ᱨᱚᱲᱮᱫ ᱠᱟᱱᱟ᱾ ᱚᱠᱟᱴᱟᱜ ᱫᱚ ᱟᱠᱚᱣᱟᱜ ᱯᱩᱛᱷᱤ ᱨᱮ ᱚᱞ ᱟᱠᱟᱱ ᱥᱮ ᱵᱟᱝ ᱚᱞ ᱟᱠᱟᱱᱟ, ᱚᱱᱟ ᱫᱚ ᱤᱧ ᱢᱩᱴᱷᱟᱹ ᱫᱚ ᱵᱟᱹᱧ ᱵᱟᱲᱟᱭᱟ᱾ ᱮᱠᱪᱩᱭᱮᱞᱤ ᱱᱩᱠᱩ ᱠᱚ ᱨᱚᱲ ᱦᱚᱪᱚᱭᱮᱫ ᱠᱟᱱ, ᱤᱧᱟᱹᱜ ᱢᱮᱱ ᱞᱮᱠᱟ ᱫᱚ ᱯᱟᱥᱮᱡ ᱵᱟᱝ ᱚᱞ ᱟᱠᱟᱱᱟ᱾ ᱟᱫᱚ ᱱᱩᱠᱩᱣᱟᱜ ᱜᱮ ᱯᱟᱥᱮᱡ ᱥᱟᱹᱨᱤᱭᱟ, ᱪᱮᱫᱟᱜ ᱡᱮ ᱟᱠᱚ ᱠᱚ ᱨᱚᱲ ᱦᱚᱪᱚᱭᱮᱫᱟ ᱡᱚᱠᱷᱚᱱ ᱡᱤᱥᱩ ᱢᱟᱹᱥᱤ ᱫᱚᱭ ᱯᱨᱚᱵᱷᱩ ᱫᱚᱭ ᱵᱟᱝ ᱠᱟᱱᱟᱭ, ᱥᱮ ᱪᱤᱠᱟᱹᱛᱮ ᱵᱷᱟᱜᱽᱣᱟᱱ ᱫᱚᱭ ᱦᱩᱭ ᱫᱟᱲᱮ ᱠᱚᱜᱼᱟᱭ? ᱱᱩᱭ ᱢᱟ ᱮᱠᱷᱮᱱᱮ ᱢᱟᱱᱣᱟ ᱠᱟᱱ᱾ ᱚᱱᱠᱟ ᱞᱮᱠᱟ ᱛᱮᱜᱮ ᱱᱩᱠᱩ ᱫᱚᱠᱚ ᱨᱚᱲ ᱦᱚᱪᱚᱭᱮᱫ ᱠᱟᱱᱟ, ᱟᱨ ᱥᱮ ᱱᱩᱠᱩ ᱠᱚ ᱵᱤᱨᱩᱫᱷᱮᱫ ᱠᱟᱱᱟ᱾ ᱚᱠᱚᱭ ᱠᱚ ᱵᱤᱨᱩᱫᱷᱤ ᱠᱟᱱ? ᱡᱤᱥᱩ ᱢᱟᱹᱥᱤ ᱠᱚ ᱵᱤᱨᱩᱫᱷᱤ ᱠᱟᱱᱟ᱾ ᱟᱨ ᱡᱤᱥᱩ ᱢᱟᱹᱥᱤ ᱡᱚᱠᱷᱚᱱ ᱠᱚ ᱵᱤᱨᱩᱫᱷᱤ ᱠᱟᱱᱟ ᱵᱟᱝ, ᱛᱚᱵᱮ ᱤᱥᱟᱹᱭ ᱦᱚᱲ ᱦᱚᱸᱠᱚ ᱵᱤᱨᱩᱫᱷᱮᱫ ᱠᱚᱣᱟ᱾ ᱪᱮᱫᱟᱜ ᱡᱮ ᱤᱥᱟᱹᱭ ᱦᱚᱲ ᱫᱚ ᱡᱤᱥᱩ ᱢᱟᱹᱥᱤ ᱨᱮᱠᱚ ᱯᱟᱹᱛᱭᱟᱹᱣ ᱟᱠᱟᱱᱟ᱾ ᱪᱮᱫᱟᱜ ᱡᱮ ᱱᱚᱝᱠᱟᱱ ᱠᱚ ᱦᱚᱲ ᱫᱚ ᱡᱤᱥᱩ ᱵᱤᱨᱩᱫᱷ ᱥᱮ ᱤᱥᱟᱹᱭ ᱦᱚᱲ ᱵᱤᱨᱩᱫᱷ ᱠᱚ ᱨᱚᱲᱟ᱾ ᱩᱱᱠᱩ ᱫᱚᱠᱚ ᱩᱱᱠᱩ ᱠᱟᱱᱟ ᱚᱠᱚᱭ ᱫᱚᱠᱚ ᱟᱠᱚᱣᱟᱜ ᱢᱚᱪᱟ ᱠᱷᱚᱱ ᱡᱟᱦᱟᱱᱟᱜ ᱜᱮ ᱩᱰᱩᱠᱚᱜ, ᱚᱱᱟ ᱜᱮᱠᱚ ᱨᱚᱲ ᱩᱰᱩᱠᱟ, ᱵᱟᱝ ᱫᱚ ᱮᱲᱮᱭᱟᱜ, ᱵᱟᱝ ᱫᱚ ᱥᱟᱹᱨᱤᱭᱟᱜ, ᱚᱠᱟᱴᱟᱜ ᱦᱚᱸ ᱟᱠᱚᱣᱟᱜ ᱵᱩᱡᱽ ᱨᱮᱫᱚ ᱥᱟᱹᱨᱤᱭᱟᱜ ᱫᱚ ᱵᱟᱝ ᱥᱚᱫᱚᱨᱚᱜᱼᱟ᱾ ᱪᱮᱫᱟᱜ ᱡᱮ ᱟᱠᱚᱣᱟᱜ ᱢᱚᱪᱟ ᱠᱷᱚᱱ ᱚᱠᱟᱴᱟᱜ ᱩᱰᱩᱠᱚᱜ ᱠᱟᱱᱟ, ᱚᱱᱟ ᱜᱮᱠᱚ ᱚᱞᱮᱠᱟ᱾ ᱢᱮᱱᱠᱷᱟᱱ ᱱᱚᱣᱟ ᱨᱮ ᱡᱟᱦᱟᱱ ᱥᱟᱹᱵᱩᱛ ᱜᱮ ᱵᱟᱹᱱᱩᱜᱼᱟ, ᱟᱨ ᱵᱟᱝ ᱦᱩᱭ ᱫᱟᱲᱮᱭᱟᱜᱼᱟ ᱱᱚᱝᱠᱟᱱᱟᱜ ᱥᱟᱹᱵᱩᱛ ᱫᱚ᱾ ᱯᱟᱹᱦᱤᱞᱟᱜ ᱡᱚᱦᱚᱱ 2 ᱦᱟᱹᱴᱤᱧ 22 ᱟᱭᱟᱛ ᱨᱮ ᱪᱮᱫ ᱢᱮᱛᱟ ᱵᱚᱱ ᱠᱟᱱᱟ? ᱟᱯᱮ ᱱᱚᱣᱟ ᱵᱟᱭᱵᱮᱞ ᱨᱮ ᱧᱮᱞ ᱯᱮ ᱟᱨ ᱯᱮ ᱵᱩᱡᱷᱟᱹᱣ ᱫᱟᱲᱮᱭᱟᱜᱼᱟ ᱱᱚᱣᱟ ᱨᱮ ᱪᱮᱫ ᱚᱞ ᱠᱟᱱᱟ᱾ ᱟᱨ ᱱᱚᱝᱠᱟ ᱞᱮᱠᱟ ᱛᱮᱜᱮ ᱟᱹᱰᱤ ᱩᱛᱟᱹᱨ ᱟᱹᱰᱤ ᱦᱚᱲ ᱠᱚᱠᱚ ᱩᱰᱩᱠ ᱦᱮᱡ ᱟᱠᱟᱱᱟ᱾ ᱟᱨ ᱱᱩᱠᱩ ᱠᱚ ᱦᱚᱲ ᱫᱚ ᱡᱤᱥᱩ ᱢᱟᱹᱥᱤ ᱵᱟᱠᱚ ᱟᱸᱜᱚᱪᱮᱭᱟ ᱟᱨ ᱵᱟᱠᱚ ᱯᱟᱹᱛᱭᱟᱹᱣᱟᱭᱟ᱾ ᱪᱮᱫᱟᱜ ᱡᱮ ᱱᱩᱠᱩ ᱫᱚ ᱢᱟᱹᱥᱤ ᱵᱤᱨᱩᱫᱷ ᱨᱮᱱ ᱦᱚᱲ ᱠᱚ ᱠᱟᱱᱟ ᱠᱚ, ᱚᱱᱟ ᱤᱭᱟᱹᱛᱮ ᱡᱤᱥᱩ ᱢᱟᱹᱥᱤ ᱵᱟᱠᱚ ᱯᱟᱹᱛᱭᱟᱹᱣᱮᱭᱟ ᱟᱨ ᱵᱟᱠᱚ ᱟᱸᱜᱚᱪᱮᱭᱟ᱾ ᱡᱟᱦᱟᱸᱭ ᱦᱚᱲ ᱡᱤᱥᱩ ᱢᱟᱹᱥᱤ ᱵᱤᱨᱩᱫᱷ ᱨᱮ ᱞᱟᱹᱭ ᱪᱮᱫ ᱟᱠᱚ ᱠᱟᱱ, ᱩᱱᱠᱩ ᱫᱚᱠᱚ ᱡᱤᱥᱩ ᱢᱟᱹᱥᱤ ᱵᱤᱨᱩᱫᱷ ᱠᱟᱱᱟ᱾ ᱫᱚᱥᱨᱟ ᱡᱚᱦᱚᱱ ᱯᱟᱹᱦᱤᱞᱟ ᱦᱟᱹᱴᱤᱧ 7 ᱟᱭᱟᱛ ᱨᱮ᱾ ᱚᱱᱟᱛᱮ ᱡᱟᱦᱟᱸᱭ ᱱᱚᱣᱟ ᱵᱷᱤᱰᱤᱭᱳ ᱯᱮ ᱧᱮᱞ ᱮᱫᱟ ᱢᱟᱹᱥᱤ ᱵᱤᱨᱩᱫᱷ ᱨᱮᱱ ᱠᱚ, ᱟᱨ ᱥᱮ ᱱᱚᱣᱟ ᱵᱟᱵᱚᱛ ᱨᱮ ᱵᱟᱹᱲᱤᱡᱟᱜ ᱯᱮ ᱟᱹᱜᱩᱭᱮᱫ ᱠᱟᱱ ᱟᱢ ᱞᱮᱠᱟᱱ ᱦᱚᱲ ᱠᱚᱜᱮ, ᱛᱚᱵᱮ ᱠᱷᱟᱹᱴᱤ ᱞᱮᱠᱟᱛᱮ ᱱᱚᱣᱟ ᱵᱟᱲᱟᱭ ᱡᱚᱝ ᱯᱮ, ᱟᱯᱮ ᱫᱚ ᱚᱠᱚᱭ ᱩᱯᱚᱨ ᱨᱮ ᱵᱟᱹᱲᱤᱡ ᱯᱮ ᱫᱚᱦᱚ ᱡᱚᱝ ᱠᱟᱱᱟ, ᱡᱤᱥᱩ ᱠᱷᱨᱤᱥᱴ ᱥᱮ ᱤᱥᱟᱹᱭ ᱦᱚᱲ ᱩᱯᱚᱨ ᱨᱮ? ᱡᱩᱫᱤ ᱤᱥᱟᱹᱭ ᱦᱚᱲ ᱩᱯᱚᱨ ᱨᱮ ᱵᱟᱹᱲᱤᱡ ᱯᱮ ᱫᱚᱦᱚᱭᱮᱫ ᱠᱟᱱ ᱠᱷᱟᱡ, ᱛᱚᱵᱮ ᱡᱤᱥᱩ ᱠᱷᱨᱤᱥᱴ ᱩᱯᱚᱨ ᱨᱮᱦᱚᱸ ᱵᱟᱹᱲᱤᱡ ᱯᱮ ᱫᱚᱦᱚᱭᱮᱫ ᱠᱟᱱᱟ᱾ ᱪᱮᱫᱟᱜ ᱡᱮ ᱤᱥᱟᱹᱭ ᱦᱚᱲ ᱠᱚᱫᱚ ᱡᱤᱥᱩ ᱠᱷᱨᱤᱥᱴ ᱠᱚ ᱯᱟᱹᱛᱭᱟᱹᱣ ᱟᱠᱟᱱᱟ᱾ ᱚᱱᱟ ᱤᱭᱟᱹᱛᱮ ᱥᱮᱨᱮᱧ ᱯᱩᱛᱷᱤ 46 ᱦᱟᱹᱴᱤᱧ ᱟᱨ ᱟᱭᱟᱛ ᱫᱚ ᱠᱟᱱᱟ 10 ᱟᱭᱟᱛ ᱨᱮ, ᱱᱚᱣᱟ ᱯᱮ ᱯᱟᱲᱦᱟᱣ ᱞᱮᱠᱷᱟᱡ ᱯᱮ ᱵᱩᱡᱷᱟᱹᱣ ᱫᱟᱲᱮᱭᱟᱜᱼᱟ᱾ ᱡᱟᱦᱟᱸᱭ ᱟᱯᱮ ᱤᱥᱟᱹᱭ ᱦᱚᱲ ᱯᱮ ᱵᱤᱨᱩᱫᱷᱮᱫ ᱠᱚ, ᱱᱚᱣᱟ ᱫᱚ ᱟᱯᱮ ᱪᱮᱫ ᱦᱚᱸ ᱵᱟᱯᱮ ᱵᱟᱲᱟᱭ ᱟᱠᱟᱫᱟ᱾ ᱡᱩᱫᱤ ᱯᱮ ᱵᱟᱲᱟᱭ ᱞᱮᱠᱷᱟᱡ, ᱟᱯᱮ ᱫᱚ ᱱᱚᱝᱠᱟᱱ ᱠᱟᱛᱷᱟ ᱵᱟᱯᱮ ᱨᱚᱲ ᱠᱮᱭᱟ᱾ ᱟᱯᱮ ᱞᱮᱠᱟᱱ ᱦᱚᱲ ᱠᱚ ᱴᱷᱮᱱ ᱜᱮ ᱟᱞᱮ ᱫᱚᱞᱮ ᱵᱤᱨᱩᱫᱷ ᱦᱚᱪᱚᱜ ᱠᱟᱱᱟ᱾ ᱚᱠᱚᱭ ᱫᱚ ᱟᱢᱮᱢ ᱨᱚᱲ ᱦᱚᱪᱚᱭᱮᱫ ᱠᱟᱱ, ᱟᱢᱤᱧ ᱢᱮᱛᱟᱢ ᱠᱟᱱᱟ, ᱥᱚᱢᱟᱭ ᱦᱟᱸᱥᱫᱟ, ᱟᱢᱮᱢ ᱢᱮᱱᱮᱫ ᱠᱟᱱ ᱱᱚᱣᱟ, ᱤᱥᱟᱹᱱ ᱟᱢ ᱫᱚ ᱥᱮ ᱟᱢᱟᱜ ᱢᱚᱪᱟ ᱠᱷᱚᱱ ᱚᱠᱟᱴᱟᱜ ᱩᱰᱩᱠᱚᱜ ᱠᱟᱱ, ᱱᱚᱣᱟ ᱨᱮ ᱞᱮᱠᱟᱛᱮ ᱦᱚᱲᱮᱢ ᱵᱩᱡᱷᱟᱹᱣ ᱠᱚ ᱠᱟᱱᱟ, ᱡᱟᱦᱟᱸᱭ ᱫᱚ ᱟᱯᱮ ᱥᱚᱢᱟᱡᱽ ᱨᱮᱱ ᱠᱟᱱ ᱠᱚ᱾ ᱟᱫᱚ ᱫᱮᱞᱟ ᱵᱟᱭᱵᱮᱞ ᱥᱮᱫ ᱵᱚᱱ ᱪᱟᱞᱟᱜᱼᱟ, ᱱᱚᱣᱟ ᱠᱚ ᱵᱟᱵᱚᱛ ᱨᱮ ᱵᱟᱭᱵᱮᱞ ᱨᱮ ᱪᱮᱫ ᱮ ᱢᱮᱛᱟ ᱵᱚᱱ ᱠᱟᱱᱟ᱾ ᱫᱚᱥᱟᱨ ᱛᱷᱮᱥᱟᱞᱳᱱᱤ 2 ᱦᱟᱹᱴᱤᱧ 3 ᱠᱷᱚᱱ 4 ᱟᱭᱟᱛ ᱨᱮ, ᱱᱚᱝᱠᱟ ᱞᱮᱠᱟ ᱫᱚ ᱚᱠᱚᱭ ᱴᱷᱮᱱ ᱦᱚᱸ ᱟᱯᱮ ᱫᱚ ᱟᱞᱚᱯᱮ ᱵᱩᱞᱟᱹᱣ ᱚᱪᱚᱜᱼᱟ᱾ ᱚᱱᱟ ᱫᱤᱱ ᱫᱚ ᱦᱩᱞ ᱵᱟᱝ ᱦᱩᱭ ᱢᱟᱲᱟᱝ ᱞᱮᱱᱠᱷᱟᱱ ᱟᱨ ᱵᱟᱹᱲᱤᱡ ᱦᱚᱲ, ᱢᱮᱛᱟᱜ ᱢᱮ ᱱᱚᱥᱴᱚ ᱨᱮᱱ ᱦᱚᱯᱚᱱ ᱵᱟᱭ ᱥᱚᱫᱚᱨ ᱞᱮᱱᱠᱷᱟᱱ ᱮᱱᱛᱮ ᱵᱟᱝ ᱯᱟᱲᱟᱜᱼᱟ᱾ ᱛᱚ ᱱᱚᱰᱮ ᱪᱮᱫ ᱢᱮᱛᱟ ᱵᱚᱱ ᱠᱟᱱᱟ? ᱟᱵᱚ ᱢᱟᱹᱥᱤ ᱥᱚᱢᱟᱡᱽ ᱨᱮᱱ ᱠᱚ, ᱟᱵᱚ ᱫᱚ ᱩᱱᱠᱩ ᱴᱷᱮᱱ ᱠᱷᱚᱱ ᱵᱩᱞᱟᱹᱣ ᱚᱪᱚᱜ ᱨᱮᱭᱟᱜ ᱡᱟᱹᱨᱩᱲ ᱫᱚ ᱵᱟᱹᱱᱩᱜᱼᱟ, ᱪᱮᱫᱟᱜ ᱡᱮ ᱱᱚᱝᱠᱟᱱᱟᱜ ᱫᱚ ᱦᱩᱭ ᱢᱟᱲᱟᱝᱚᱜ ᱜᱮᱭᱟ᱾ ᱱᱚᱣᱟ ᱠᱚ ᱥᱟᱱᱟᱢ ᱢᱟ ᱦᱩᱭᱩᱜ ᱜᱮ, ᱮᱱᱛᱮ ᱨᱮᱦᱚᱸ ᱟᱵᱚ ᱡᱩᱫᱤ ᱵᱚᱱ ᱵᱩᱞᱟᱹᱣ ᱚᱪᱚᱜ ᱠᱷᱟᱡ, ᱟᱫᱚ ᱛᱚᱵᱮ ᱪᱮᱫ ᱦᱩᱭᱩᱜᱼᱟ? ᱟᱨ ᱦᱩᱭ ᱢᱟ ᱦᱩᱭᱩᱜ ᱠᱟᱱ ᱜᱮ, ᱟᱨ ᱧᱮᱞᱚᱜᱚᱜ ᱠᱟᱱ ᱜᱮ, ᱫᱮᱠᱷᱟ ᱫᱮᱠᱷᱤ ᱟᱵᱚᱣᱟᱜ ᱢᱮᱫ ᱥᱟᱢᱟᱝ ᱨᱮ᱾ ᱚᱠᱚᱭᱴᱟᱜ ᱫᱚ ᱱᱚᱣᱟ ᱫᱷᱩᱲᱤ ᱫᱷᱟᱹᱨᱛᱤ ᱨᱮ ᱦᱟᱸᱜ ᱨᱟᱡᱽ ᱮ ᱥᱟᱥᱚᱱ ᱦᱟᱸᱜ, ᱟᱨ ᱚᱱᱟ ᱫᱤᱱ ᱫᱚ ᱥᱮᱱ ᱟᱹᱣᱨᱤᱭᱟᱜ, ᱠᱟᱹᱢᱤ ᱫᱚ ᱥᱮᱱ ᱞᱟᱜᱟᱛᱟᱨ ᱪᱟᱞᱟᱜ ᱠᱟᱱᱟ ᱚᱱᱟ ᱨᱮᱭᱟᱜ᱾ ᱢᱮᱱᱠᱷᱟᱱ ᱚᱱᱟ ᱡᱩᱫᱤ ᱯᱩᱨᱟᱹᱣ ᱞᱮᱱ ᱠᱷᱟᱡ ᱱᱚᱥᱴᱚ ᱫᱚ ᱦᱩᱭᱩᱜ ᱜᱮᱭᱟ, ᱟᱨ ᱱᱚᱥᱴᱚ ᱡᱩᱫᱤ ᱦᱩᱭ ᱞᱮᱱ ᱠᱷᱟᱡ ᱟᱵᱚ ᱨᱮ ᱦᱮᱡ ᱯᱟᱲᱟᱜᱼᱟ᱾ ᱢᱮᱱᱠᱷᱟᱱ ᱱᱤᱛ ᱨᱮᱫᱚ ᱚᱱᱠᱟᱱᱟᱜ ᱱᱚᱥᱴᱚ ᱫᱚ ᱵᱟᱝ ᱦᱩᱭᱩᱜᱼᱟ ᱟᱨ ᱵᱟᱝ ᱦᱮᱡ ᱯᱟᱲᱟᱣ ᱟᱠᱟᱱᱟ᱾ ᱟᱨ ᱱᱤᱛ ᱫᱚ ᱠᱷᱟᱹᱞᱤ ᱵᱩᱞᱟᱹᱣ ᱠᱟᱱᱟ, ᱟᱵᱚ ᱪᱮᱫ ᱞᱮᱠᱟ ᱛᱮᱠᱚ ᱵᱩᱞᱟᱹᱣ ᱵᱚᱱᱟ ᱠᱚ, ᱱᱚᱣᱟ ᱫᱚ ᱟᱠᱚ ᱠᱚ ᱪᱮᱥᱴᱟᱭᱮᱫ ᱠᱟᱱᱟ᱾ ᱱᱚᱣᱟ ᱫᱚ ᱥᱮᱱ ᱟᱵᱚᱨᱮᱱ ᱦᱚᱲ ᱠᱚ ᱵᱩᱡᱷᱟᱹᱣ ᱨᱮᱭᱟᱜ ᱡᱟᱹᱨᱩᱲ ᱠᱟᱱᱟ᱾ ᱟᱫᱚ ᱚᱱᱟ ᱤᱭᱟᱹᱛᱮᱧ ᱱᱮᱦᱚᱨ ᱟᱵᱚᱱ ᱠᱟᱱᱟ, ᱟᱵᱚ ᱵᱟᱰᱟᱭ ᱡᱚᱝ ᱡᱟᱹᱨᱩᱲ ᱫᱚ ᱱᱚᱣᱟ ᱠᱟᱱᱟ ᱡᱮ ᱡᱚᱦᱚᱱ ᱥᱚᱫᱚᱨ 13 ᱦᱟᱹᱴᱤᱧ 10 ᱟᱭᱟᱛ ᱨᱮ ᱪᱮᱫ ᱢᱮᱛᱟ ᱵᱚᱱ ᱠᱟᱱᱟ, ᱛᱷᱚᱲᱟ ᱚᱱᱟ ᱫᱚᱵᱚᱱ ᱯᱟᱲᱦᱟᱣ ᱧᱚᱜᱟ᱾ ᱚᱱᱟᱨᱮ ᱱᱚᱝᱠᱟ ᱞᱮᱠᱟ ᱚᱞ ᱟᱠᱟᱱᱟ, ᱠᱟᱹᱭᱫᱤ ᱵᱮᱱᱟᱣ ᱚᱪᱚᱜ ᱨᱮᱭᱟᱜ ᱠᱟᱱ ᱛᱟᱭ ᱦᱚᱲ ᱫᱚᱭ ᱠᱟᱹᱭᱫᱤ ᱚᱪᱚᱜᱼᱟ, ᱛᱟᱨᱣᱟᱲᱤ ᱛᱮ ᱜᱚᱡ ᱚᱪᱚᱜ ᱨᱮᱭᱟᱜ ᱢᱮᱱᱟᱜ ᱛᱟᱭ ᱦᱚᱲ ᱫᱚ ᱛᱟᱨᱣᱟᱲᱤ ᱛᱮ ᱜᱚᱡ ᱚᱪᱚᱜᱼᱟ᱾ ᱱᱚᱜᱼᱚᱭ ᱱᱚᱣᱟ ᱤᱭᱟᱹ ᱛᱮᱜᱮ ᱥᱚᱱᱚᱛ ᱠᱚᱫᱚ ᱡᱤᱣᱤ ᱦᱟᱛᱟᱲ ᱟᱨ ᱯᱟᱹᱛᱭᱟᱹᱨ ᱨᱮ ᱡᱟᱢᱟᱲ ᱠᱟᱛᱮ ᱛᱟᱦᱮᱱ ᱡᱟᱹᱨᱩᱲ ᱠᱟᱱ ᱛᱟᱠᱚᱣᱟ᱾ ᱥᱟᱯᱷᱟ ᱥᱟᱹᱯᱷᱤ ᱵᱚᱱ ᱵᱩᱡᱷᱟᱹᱣᱮᱫ ᱠᱟᱱᱟ ᱱᱚᱰᱮ ᱪᱮᱫ ᱢᱮᱛᱟ ᱵᱚᱱ ᱠᱟᱱᱟ, ᱱᱚᱣᱟ ᱫᱚ ᱟᱯᱮ ᱜᱮ ᱵᱩᱡᱷᱟᱹᱣ ᱯᱮ ᱪᱮᱫ ᱚᱞ ᱠᱟᱱᱟ᱾ ᱤᱧ ᱱᱚᱣᱟ ᱨᱮᱭᱟᱜ ᱵᱟᱹᱧ ᱮᱠᱥᱯᱞᱮᱱ ᱟᱵᱚᱱᱟ, ᱯᱟᱲᱦᱟᱣ ᱢᱟᱧ ᱯᱟᱲᱦᱟᱣ ᱠᱮᱫᱟ, ᱢᱮᱱᱠᱷᱟᱱ ᱱᱚᱣᱟ ᱵᱟᱹᱧ ᱮᱠᱥᱯᱞᱮᱱ ᱟᱵᱚᱱᱟ, ᱢᱮᱱᱠᱷᱟᱱ ᱟᱯᱮ ᱜᱮ ᱵᱩᱡᱷᱟᱹᱣ ᱯᱮ ᱪᱮᱫ ᱚᱞ ᱠᱟᱱᱟ, ᱱᱚᱣᱟ ᱨᱮᱭᱟᱜ ᱢᱟᱱᱮ ᱪᱮᱫ ᱠᱟᱱᱟ᱾ ᱚᱱᱟ ᱤᱭᱟᱹᱛᱮ ᱟᱵᱚᱧ ᱱᱮᱦᱚᱨ ᱟᱵᱚᱱ ᱠᱟᱱᱟ, ᱚᱠᱚᱭ ᱠᱟᱱᱟ ᱯᱟᱹᱛᱭᱟᱹᱣ ᱟᱨ ᱞᱚᱱ ᱵᱚᱱᱤᱡ? ᱡᱩᱫᱤ ᱟᱵᱚ ᱠᱟᱱᱟ ᱵᱚᱱ, ᱛᱚᱵᱮ ᱠᱷᱟᱱ ᱱᱚᱣᱟ ᱨᱮ ᱪᱮᱫ ᱮ ᱢᱮᱛᱟ ᱵᱚᱱ ᱠᱟᱱᱟ, ᱱᱚᱣᱟ ᱨᱮ ᱞᱮᱠᱟᱛᱮ ᱟᱵᱚ ᱵᱚᱱ ᱫᱷᱮᱭᱟᱱᱟ, ᱡᱟᱜᱚᱨ ᱟᱨ ᱥᱟᱯᱲᱟᱣ ᱟᱠᱟ ᱵᱚᱱ ᱛᱟᱦᱮᱱᱟ ᱟᱨ ᱠᱚᱭ ᱵᱤᱱᱛᱤ ᱨᱮ ᱫᱤᱱᱟᱹᱢ ᱫᱤᱱ ᱟᱞᱚ ᱵᱚᱱ ᱞᱟᱸᱜᱟᱜ ᱢᱟ᱾ ᱢᱮᱱᱠᱷᱟᱱ ᱱᱤᱭᱟᱹ ᱥᱟᱸᱫᱮᱥ ᱠᱚ ᱟᱯᱮ ᱠᱚ ᱛᱟᱞᱟᱨᱮ ᱯᱟᱥᱱᱟᱣ ᱯᱮ ᱞᱟᱹᱜᱤᱫ ᱛᱮ ᱤᱧᱤᱧ ᱱᱮᱦᱚᱨ ᱟᱯᱮ ᱠᱟᱱᱟ, ᱡᱟᱛᱮ ᱟᱯᱮ ᱦᱚᱸ ᱮᱴᱟᱜ ᱦᱚᱲ ᱠᱚ ᱴᱷᱮᱱ ᱯᱮ ᱯᱟᱥᱱᱟᱣ᱾ ᱱᱤᱭᱟᱹ ᱵᱷᱤᱰᱤᱭᱳ ᱡᱟᱫᱟ ᱠᱮ ᱡᱟᱫᱟ ᱦᱚᱲ ᱠᱚ ᱴᱷᱮᱱ ᱥᱮᱭᱟᱨ ᱯᱮ, ᱡᱮᱢᱚᱱ ᱠᱚ ᱵᱟᱰᱟᱭ ᱫᱟᱲᱮᱭᱟᱜ ᱟᱵᱚᱨᱮᱱ ᱦᱚᱲ ᱠᱚ᱾ ᱟᱨ ᱵᱟᱝᱠᱷᱟᱱ ᱚᱠᱟ ᱦᱤᱞᱳᱜ ᱵᱟᱝ ᱱᱚᱣᱟ ᱫᱷᱟᱹᱨᱛᱤ ᱥᱮᱥᱚᱜ ᱟᱨ ᱥᱮ ᱱᱚᱣᱟ ᱡᱩᱜᱽ ᱢᱩᱪᱟᱹᱫᱚᱜ, ᱢᱮᱱᱠᱷᱟᱱ ᱟᱵᱚ ᱵᱟᱵᱚᱱ ᱵᱟᱰᱟᱭᱟ᱾ ᱟᱨ ᱚᱱᱟ ᱤᱭᱟᱹᱛᱮ ᱟᱵᱚᱧ ᱱᱮᱦᱚᱨ ᱟᱵᱚᱱ ᱠᱟᱱᱟ, ᱡᱟᱛᱮ ᱡᱟᱹᱯᱤᱫ ᱟᱠᱟᱫ ᱫᱚ ᱟᱞᱚᱵᱚᱱ ᱛᱟᱦᱮᱱ ᱢᱟ᱾ ᱚᱱᱟ ᱤᱭᱟᱹᱛᱮ ᱫᱷᱟᱹᱨᱛᱤ ᱨᱮ ᱛᱟᱦᱮᱱ ᱵᱷᱳᱨ ᱫᱷᱚᱨᱚᱢ ᱨᱮ ᱠᱮᱴᱮᱡ ᱵᱚᱱ ᱛᱟᱦᱮᱱᱟ᱾ ᱱᱚᱣᱟ ᱜᱮ ᱟᱵᱚ ᱵᱟᱭᱵᱮᱞ ᱨᱮ ᱪᱮᱫ ᱮ ᱢᱮᱛᱟ ᱵᱚᱱ ᱠᱟᱱᱟ? ᱞᱩᱠᱟᱥᱟᱜ 12 ᱦᱟᱹᱴᱤᱧ 42 ᱟᱭᱟᱛ ᱠᱷᱚᱱ 43 ᱟᱭᱟᱛ ᱨᱮ ᱱᱚᱣᱟ ᱵᱚᱱ ᱯᱟᱲᱦᱟᱣ ᱞᱮᱠᱷᱟᱡ ᱜᱮᱵᱚᱱ ᱵᱩᱡᱷᱟᱹᱣᱟ᱾ ᱢᱮᱱᱠᱷᱟᱱ ᱢᱟᱹᱥᱤ ᱨᱮᱱ ᱵᱤᱥᱣᱟᱹᱥᱤ ᱠᱚ, ᱟᱵᱚ ᱫᱚ ᱟᱞᱚᱵᱚᱱ ᱦᱩᱫᱤᱥᱚᱜᱼᱟ ᱡᱮ ᱟᱵᱚ ᱠᱚᱨᱮ ᱫᱚ ᱵᱟᱝ ᱦᱮᱡ ᱯᱟᱲᱟᱜᱼᱟ, ᱢᱮᱱᱠᱷᱟᱱ ᱦᱮᱡ ᱯᱟᱲᱟᱜ ᱜᱮᱭᱟ, ᱢᱮᱱᱠᱷᱟᱱ ᱫᱤᱱ ᱟᱹᱣᱨᱤᱭᱟᱜᱼᱟ᱾ ᱟᱨ ᱚᱱᱟ ᱫᱚ ᱠᱟᱱᱟ, ᱮᱱᱟᱱ ᱨᱤᱧ ᱞᱟᱹᱭᱟᱫ ᱵᱚᱱ, ᱱᱚᱥᱴᱚᱜ ᱨᱟᱱᱮ ᱦᱤᱡᱩᱜᱼᱟ, ᱟᱨ ᱩᱱᱤ ᱦᱮᱡ ᱞᱮᱱᱠᱷᱟᱡ ᱱᱚᱣᱟ ᱫᱷᱩᱲᱤ ᱫᱷᱟᱹᱨᱛᱤ ᱱᱚᱥᱴᱚᱜ ᱫᱚ ᱮᱦᱚᱵᱚᱜᱼᱟ᱾ ᱟᱨ ᱡᱟᱹᱥᱛᱤ ᱠᱟᱭᱛᱮ ᱫᱷᱚᱨᱚᱢ ᱨᱮᱱ ᱦᱚᱲ ᱠᱚᱠᱚ ᱱᱚᱥᱴᱚ ᱦᱚᱪᱚᱜᱼᱟ᱾ ᱢᱮᱱᱠᱷᱟᱱ ᱠᱟᱹᱢᱤ ᱠᱚ ᱡᱩᱫᱤ ᱯᱩᱨᱟᱹᱣ ᱞᱮᱱᱠᱷᱟᱡ, ᱚᱱᱟ ᱠᱚᱫᱚ ᱮᱦᱚᱵᱚᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱚᱝᱠᱟ ᱞᱮᱠᱟᱛᱮ ᱟᱵᱚ ᱵᱚᱱ ᱵᱟᱰᱟᱭ ᱫᱟᱲᱮᱭᱟᱜ ᱠᱟᱱ, ᱱᱩᱭ ᱥᱚᱢᱟᱭ ᱦᱟᱸᱥᱫᱟ ᱨᱤᱯᱞᱟᱭ ᱵᱚᱱ ᱮᱢᱟᱣᱟᱫᱮᱭᱟ᱾ ᱟᱫᱚ ᱱᱚᱣᱟ ᱮᱢᱟᱭ ᱛᱟᱞᱟᱨᱮ ᱡᱩᱫᱤ ᱟᱯᱮ ᱯᱮ ᱠᱩᱥᱤᱭᱟᱫᱟ ᱠᱷᱟᱡ, ᱞᱟᱭᱤᱠ, ᱠᱚᱢᱮᱱᱴ ᱟᱨ ᱥᱮᱭᱟᱨ ᱟᱨ ᱥᱟᱵᱥᱠᱨᱟᱭᱤᱵ, ᱵᱮᱞ ᱟᱭᱠᱚᱱ ᱚᱞ ᱨᱮ ᱯᱨᱮᱥ ᱠᱟᱛᱮ ᱵᱚᱱ ᱡᱚᱴᱮᱫ ᱫᱚᱦᱚ ᱠᱟᱜᱼᱟ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳᱧ ᱟᱯᱞᱳᱰ ᱞᱮᱨᱮ ᱟᱯᱮ ᱴᱷᱮᱱ ᱱᱳᱴᱤᱯᱷᱤᱠᱮᱥᱚᱱ ᱪᱟᱞᱟᱜᱼᱟ ᱟᱨ ᱟᱯᱮ ᱯᱮ ᱧᱟᱢ ᱛᱟᱵᱚᱱᱟ ᱡᱚᱛᱚ ᱠᱷᱚᱡ ᱢᱟᱲᱟᱝ ᱨᱮ ᱤᱧᱟᱹᱜ ᱵᱷᱤᱰᱤᱭᱳ᱾ ᱟᱫᱚ ᱛᱮᱦᱮᱧᱟᱜ ᱨᱤᱯᱞᱟᱭ ᱵᱷᱤᱰᱤᱭᱳ ᱫᱚ ᱱᱮᱸᱰᱮ ᱜᱮ ᱛᱟᱦᱮᱱ ᱠᱟᱱᱟ᱾ ᱫᱟᱨᱟᱭ ᱠᱟᱱᱟ ᱨᱤᱯᱞᱟᱭ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾